ᱟᱥᱚᱞ ᱡᱚᱥ ᱵᱷᱮᱫ ᱟᱨ ᱵᱷᱚᱝ ᱠᱟᱛᱷᱟ ᱫᱚ ᱠᱟᱱᱟ ᱵᱟᱯᱞᱟ᱾ ᱢᱤᱫ ᱠᱚᱲᱟ ᱟᱨ ᱢᱤᱫ ᱠᱩᱲᱤ ᱢᱤᱫ ᱫᱩᱞᱟᱹᱲ ᱥᱩᱛᱟᱹᱢ ᱨᱮᱠᱤᱱ ᱛᱚᱞ ᱢᱤᱫᱚᱜ, ᱢᱮᱛᱟᱜ ᱢᱮ ᱡᱩᱨᱤ ᱟᱨ ᱯᱟᱹᱨᱤ ᱫᱚ ᱵᱟᱯᱞᱟ ᱠᱚ ᱢᱮᱛᱟᱜ ᱠᱟᱱᱟ᱾ ᱠᱷᱚᱡᱽ ᱠᱟᱢᱟᱱ ᱨᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱟᱹᱠᱤᱱ ᱨᱮᱱ ᱮᱭᱟᱭ ᱜᱚᱴᱮᱱ ᱠᱚᱲᱟ ᱟᱨ ᱮᱭᱟᱭ ᱥᱮ ᱤᱨᱟᱹᱞ ᱜᱚᱴᱮᱱ ᱠᱩᱲᱤ ᱧᱮᱞ ᱧᱮᱯᱮᱞ ᱧᱟᱯᱟᱢ ᱵᱟᱯᱞᱟ ᱫᱚ ᱢᱤᱫ ᱞᱮᱠᱟ᱾ ᱮᱱᱛᱮᱫ ᱩᱱᱠᱩ ᱫᱚ ᱵᱟᱠᱚ ᱢᱟᱸᱰᱣᱟ ᱞᱮᱫᱼᱟ᱾ ᱧᱮᱞ ᱟᱨ ᱧᱮᱯᱮᱞ ᱛᱮᱠᱚ ᱟᱠᱚᱣᱟᱜ ᱚᱱᱛᱚᱨ ᱜᱷᱟᱹᱞᱮᱱ ᱛᱟᱠᱚᱣᱟ ᱟᱨ ᱠᱚ ᱢᱤᱫᱴᱷᱮᱡ ᱮᱱᱟ᱾ ᱡᱚᱦᱟᱨ ᱜᱮ, ᱦᱮᱲᱮᱢ ᱟᱲᱟᱝ ᱴᱨᱟᱭᱵᱟᱞ ᱦᱤᱥᱴᱨᱤ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱟᱛᱟᱝ ᱫᱟᱨᱟᱢᱮᱫ ᱯᱮ ᱠᱟᱱᱟ᱾ ᱟᱨ ᱛᱤᱦᱤᱧ ᱟᱵᱚ ᱜᱟᱞᱢᱟᱨᱟᱣ ᱞᱟᱹᱜᱤᱫ ᱟᱵᱚ ᱵᱚᱱ ᱧᱟᱢ ᱟᱠᱟᱫᱮᱭᱟ ᱢᱟᱱᱚᱛᱟᱱ ᱡᱮᱛᱩ ᱠᱤᱥᱠᱩ᱾ ᱱᱚᱣᱟ ᱦᱮᱲᱮᱢ ᱟᱲᱟᱝ ᱴᱨᱟᱭᱵᱟᱞ ᱦᱤᱥᱴᱨᱤ ᱤᱭᱩᱴᱤᱭᱩᱵ ᱪᱮᱱᱮᱞ ᱨᱮ ᱟᱛᱟᱝ ᱫᱟᱨᱟᱢᱮᱫ ᱢᱮ ᱠᱟᱱᱟ᱾ ᱡᱚᱦᱟᱨ ᱜᱮ᱾ ᱡᱚᱦᱟᱨ᱾ ᱟᱹᱰᱤ ᱟᱭᱢᱟ ᱫᱤᱱ ᱠᱷᱚᱱ ᱜᱮ ᱟᱢᱟᱜ ᱧᱩᱛᱩᱢ ᱱᱟᱥᱮ ᱢᱟ ᱟᱸᱡᱚᱢ ᱟᱠᱟᱱ ᱜᱮᱭᱟ, ᱢᱮᱱᱠᱷᱟᱱ ᱟᱸᱡᱚᱢ ᱢᱟ ᱟᱸᱡᱚᱢ ᱟᱠᱟᱱ ᱜᱮ, ᱟᱨᱦᱚᱸ ᱟᱭᱢᱟ ᱦᱚᱲ ᱫᱚ ᱵᱟᱠᱚ ᱟᱸᱡᱚᱢ ᱟᱠᱟᱫᱟ᱾ ᱢᱮᱱᱠᱷᱟᱱ ᱤᱧ ᱚᱠᱟ ᱞᱮᱠᱟᱨᱤᱧ ᱟᱸᱡᱚᱢ ᱟᱠᱟᱫ, ᱱᱚᱣᱟ ᱫᱚ ᱦᱩᱭᱩᱜ ᱠᱟᱱᱟ ᱢᱤᱫᱴᱮᱡ ᱚᱱᱚᱞᱤᱭᱟᱹ ᱞᱮᱠᱟᱛᱮ᱾ ᱮᱠᱮᱱ ᱚᱱᱚᱞᱤᱭᱟᱹ ᱢᱚᱛᱚ ᱫᱚ ᱵᱟᱝ, ᱜᱟᱹᱠᱷᱩᱲ ᱢᱟᱹᱫᱟᱹᱲᱤᱭᱟᱹ ᱦᱚᱸ ᱠᱟᱱᱟ᱾ ᱚᱠᱚᱭ ᱵᱟᱰᱟᱭ, ᱯᱟᱥᱮᱡ ᱱᱚᱣᱟ ᱤᱧᱟᱹᱜ ᱵᱟᱰᱟᱭ ᱛᱮᱱᱟᱜ ᱜᱟᱹᱞᱛᱤ ᱦᱚᱸ ᱦᱩᱭ ᱫᱟᱲᱮᱭᱟᱜᱼᱟ, ᱢᱮᱱᱠᱷᱟᱱ ᱱᱚᱝᱠᱟ ᱞᱮᱠᱟ ᱤᱧᱤᱧ ᱟᱸᱡᱚᱢ ᱟᱠᱟᱫᱟ ᱥᱮᱧ ᱵᱟᱰᱟᱭ ᱟᱠᱟᱫ ᱢᱮᱭᱟ ᱱᱚᱝᱠᱟ ᱞᱮᱠᱟᱛᱮ᱾ ᱟᱨ ᱛᱤᱦᱤᱧ ᱱᱚᱜᱼᱚᱭ ᱯᱟᱹᱦᱤᱞ ᱟᱞᱟᱝ ᱞᱟᱝ ᱧᱟᱯᱟᱢ ᱮᱱᱟ, ᱥᱟᱹᱨᱤᱜᱮ ᱟᱹᱰᱤ ᱨᱟᱹᱥᱠᱟᱹ ᱟᱨ ᱜᱚᱨᱚᱵᱤᱧ ᱟᱴᱠᱟᱨ ᱠᱟᱱᱟ᱾ ᱢᱮᱱᱟᱵᱚᱱ ᱡᱩᱨᱤ ᱟᱨ ᱯᱟᱹᱨᱤ, ᱱᱚᱣᱟ ᱫᱚ ᱚᱠᱟ ᱠᱷᱚᱱ? ᱥᱮ ᱪᱮᱫᱟᱜ ᱜᱮ ᱵᱟᱝ ᱡᱩᱨᱤ ᱯᱟᱹᱨᱤ? ᱜᱷᱟᱨᱚᱸᱡᱽ ᱡᱩᱫᱤᱢ ᱵᱮᱱᱟᱣ ᱠᱷᱟᱱ ᱵᱟᱯᱞᱟᱜ ᱫᱚ ᱦᱩᱭᱩᱜ ᱜᱮᱭᱟ᱾ ᱱᱚᱜᱼᱚᱭ ᱡᱮ ᱵᱟᱯᱞᱟ ᱠᱟᱛᱷᱟ ᱢᱮᱱ ᱞᱮᱠᱷᱟᱱ ᱫᱚ ᱟᱹᱰᱤ ᱠᱷᱟᱴᱚ ᱛᱮᱜᱮ ᱵᱚᱱ ᱨᱚᱲ ᱜᱚᱫ ᱠᱟᱫᱟ, ᱢᱮᱱᱠᱷᱟᱱ ᱱᱚᱣᱟ ᱵᱟᱯᱞᱟ ᱠᱟᱛᱷᱟ ᱨᱮ ᱟᱹᱰᱤ ᱟᱭᱢᱟ ᱠᱟᱹᱢᱤ ᱠᱚ ᱢᱮᱱᱟᱜᱼᱟ᱾ ᱢᱤᱢᱤᱫ ᱦᱟᱹᱴᱤᱧ ᱠᱚ ᱢᱮᱱᱟᱜᱼᱟ᱾ ᱥᱮ ᱵᱟᱯᱞᱟ ᱟᱵᱚ ᱫᱚ ᱮᱦᱚᱵ ᱨᱮᱜᱮ ᱵᱚᱱ ᱧᱮᱞ ᱜᱚᱫᱟ, ᱧᱮᱯᱮᱞ ᱠᱷᱚᱱ ᱵᱚᱱ ᱮᱦᱚᱵ ᱜᱚᱫᱟ, ᱵᱟᱯᱞᱟ ᱮᱦᱚᱵᱚᱜ ᱠᱟᱱᱟ᱾ ᱢᱮᱱᱠᱷᱟᱱ ᱵᱟᱯᱞᱟ ᱚᱠᱟ ᱠᱷᱚᱱ ᱮᱦᱚᱵ ᱟᱠᱟᱱᱟ, ᱱᱚᱣᱟ ᱦᱚᱸ ᱛᱷᱚᱲᱟ ᱜᱟᱱ ᱟᱵᱚ ᱛᱮᱦᱮᱧ ᱢᱟᱱᱚᱛᱟᱱ ᱡᱮᱴᱷᱩ ᱠᱤᱥᱠᱩ ᱴᱷᱮᱱ ᱠᱷᱚᱱ ᱵᱚᱱ ᱟᱸᱡᱚᱢᱟ᱾ ᱮᱸᱰᱮᱠᱷᱟᱱ ᱥᱚᱡᱷᱮ ᱟᱵᱚ ᱵᱚᱱ ᱪᱟᱞᱟᱜᱼᱟ ᱱᱚᱰᱮ ᱱᱚᱣᱟ ᱜᱟᱯᱟᱞᱢᱟᱨᱟᱣ ᱨᱮᱜᱮ, ᱡᱮ ᱱᱚᱜᱼᱚᱭ ᱵᱟᱯᱞᱟ, ᱱᱚᱣᱟ ᱵᱟᱯᱞᱟ ᱫᱚ ᱛᱤᱥ ᱠᱷᱚᱱ ᱟᱨ ᱚᱠᱟ ᱞᱮᱠᱟᱨᱮ ᱮᱦᱚᱵ ᱟᱠᱟᱱᱟ ᱥᱮ ᱚᱠᱟ ᱞᱮᱠᱟᱛᱮ ᱟᱢ ᱠᱷᱚᱸᱫᱽᱨᱚᱱ ᱧᱟᱢ ᱟᱠᱟᱫ ᱛᱟᱵᱚᱱᱟ, ᱱᱚᱣᱟ ᱛᱷᱚᱲᱟ ᱜᱟᱱᱮᱢ ᱵᱟᱲᱟᱭ ᱦᱚᱪᱚ ᱠᱮᱵᱚᱱ ᱠᱷᱟᱱ᱾ ᱱᱚᱣᱟ ᱞᱟᱦᱟᱨᱮ ᱟᱨ ᱢᱤᱫᱴᱮᱡ ᱱᱟᱥᱮᱭᱟᱜ ᱤᱧ ᱨᱚᱲ ᱵᱟᱹᱲᱤᱡ ᱧᱚᱜ ᱠᱟᱜᱼᱟ᱾ ᱟᱢ ᱚᱠᱟ ᱞᱮᱠᱟᱢ ᱠᱷᱚᱸᱫᱽᱨᱚᱱ ᱧᱟᱢ ᱟᱠᱟᱫ, ᱱᱚᱣᱟ ᱞᱮᱠᱟ ᱯᱟᱥᱮᱡ ᱟᱹᱰᱤ ᱟᱭᱢᱟ ᱦᱚᱲᱟᱜ ᱠᱟᱛᱷᱟ ᱵᱟᱝ ᱯᱟᱱᱛᱮᱜᱼᱟ ᱥᱮ ᱵᱟᱠᱚ ᱢᱟᱱᱟᱣ ᱫᱟᱲᱮᱭᱟᱜᱼᱟ᱾ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱡᱮ ᱢᱤᱢᱤᱫ ᱴᱚᱴᱷᱟ ᱨᱮ ᱟᱵᱚ ᱦᱚᱲ ᱦᱚᱯᱚᱱ ᱢᱮᱱᱟᱜ ᱵᱚᱱᱟ, ᱥᱟᱱᱛᱟᱞ ᱠᱚ ᱢᱮᱱᱟᱜ ᱵᱚᱱᱟ, ᱢᱤᱢᱤᱫ ᱞᱮᱠᱟᱛᱮ ᱟᱵᱚ ᱵᱚᱱ ᱵᱟᱰᱟᱭ ᱠᱟᱫᱟ ᱥᱮ ᱵᱚᱱ ᱠᱷᱚᱸᱫᱽᱨᱚᱱ ᱮᱫ ᱠᱟᱱᱟ᱾ ᱚᱱᱟ ᱤᱭᱟᱹᱛᱮ ᱟᱨᱦᱚᱸ ᱱᱚᱝᱠᱟ ᱡᱟᱦᱟᱸᱭ ᱠᱚ ᱵᱟᱰᱟᱭ ᱛᱟᱵᱚᱱᱟ, ᱱᱩᱠᱩ ᱴᱷᱮᱱ ᱠᱷᱚᱱ ᱦᱚᱸ ᱵᱟᱯᱞᱟ ᱨᱮᱭᱟᱜ ᱠᱟᱛᱷᱟ ᱥᱮ ᱵᱟᱯᱞᱟ ᱨᱮᱭᱟᱜ ᱵᱷᱤᱛᱨᱤ ᱨᱮ ᱟᱨᱦᱚᱸ ᱪᱮᱫ ᱠᱚ ᱢᱮᱱᱟᱜᱼᱟ, ᱦᱟᱹᱴᱤᱧ ᱠᱚ, ᱪᱮᱫᱟᱜ, ᱪᱮᱫ ᱤᱭᱟᱹᱛᱮ, ᱱᱚᱣᱟ ᱠᱚ ᱵᱟᱰᱟᱭ ᱞᱟᱹᱜᱤᱫ ᱟᱵᱚ ᱵᱚᱱ ᱦᱮᱲᱮᱢ ᱟᱲᱟᱝ ᱜᱷᱟᱨᱚᱸᱡᱽ ᱠᱷᱚᱱ ᱱᱚᱣᱟ ᱠᱟᱹᱢᱤ ᱦᱚᱨᱟ ᱪᱟᱞᱟᱣ ᱤᱫᱤᱜᱼᱟ᱾ ᱮᱸᱰᱮᱠᱷᱟᱱ ᱛᱮᱦᱮᱧ ᱟᱵᱚ ᱡᱟᱦᱟᱸᱭ ᱴᱷᱮᱱ ᱵᱚᱱ ᱦᱮᱡ ᱟᱠᱟᱱᱟ, ᱢᱟᱱᱚᱛᱟᱱ ᱡᱤᱛᱩ ᱠᱤᱥᱠᱩ, ᱱᱩᱭ ᱴᱷᱮᱱ ᱠᱷᱚᱱ ᱜᱮ ᱟᱵᱚ ᱵᱚᱱ ᱟᱸᱡᱚᱢᱟ ᱵᱟᱯᱞᱟ ᱫᱚ ᱚᱠᱟ ᱠᱷᱚᱱ ᱮᱦᱚᱵ ᱟᱠᱟᱱᱟ ᱟᱨ ᱪᱮᱫ ᱞᱮᱠᱟᱛᱮ ᱮᱦᱚᱵ ᱞᱮᱱᱟ᱾ ᱫᱩᱞᱟᱹᱲᱤᱭᱟᱹ ᱵᱟᱹᱵᱩ, ᱟᱵᱮᱱ ᱵᱮᱱ ᱦᱮᱡ ᱟᱠᱟᱱ, ᱤᱧ ᱫᱩᱧ ᱟᱛᱟᱝ ᱫᱟᱨᱟᱢ ᱵᱮᱱ ᱠᱟᱱᱟ᱾ ᱟᱨ ᱚᱠᱟᱢ ᱞᱟᱹᱭ ᱠᱮᱫ ᱢᱟᱱᱫᱟᱲᱤᱭᱟᱹ, ᱢᱤᱫ ᱵᱤᱫᱟᱹᱞ ᱨᱮᱫᱚ ᱤᱧ ᱦᱚᱸ ᱥᱟᱹᱨᱤᱜᱮ ᱢᱟᱱᱫᱟᱲᱤᱭᱟᱹᱧ ᱛᱟᱦᱮᱸ ᱠᱟᱱᱟ᱾ ᱟᱨ ᱜᱚᱴᱟ ᱵᱤᱦᱟᱨ, ᱡᱷᱟᱲᱠᱷᱚᱸᱰ, ᱩᱲᱤᱥᱥᱟ, ᱵᱟᱝᱜᱟᱞ, ᱟᱥᱟᱢ ᱢᱟᱱᱫᱟᱲᱤᱭᱟᱹ ᱦᱮᱡ ᱟᱠᱟᱱᱟ᱾ ᱟᱫᱚ ᱤᱧᱟᱹᱜ ᱢᱟᱱᱫᱟᱲᱤᱭᱟᱹ ᱠᱚᱦᱚᱸ ᱠᱚ ᱥᱟᱨᱦᱟᱣ ᱵᱟᱲᱟ ᱟᱠᱟᱫ ᱜᱮᱭᱟ᱾ ᱟᱫᱚ ᱚᱠᱟ ᱠᱟᱛᱷᱟ ᱱᱤᱛᱚᱜ ᱮᱢ ᱞᱟᱹᱭ ᱠᱮᱫ ᱵᱟᱯᱞᱟ, ᱟᱹᱰᱤ ᱠᱟᱭ ᱫᱚ ᱤᱧ ᱦᱚᱸ ᱵᱟᱰᱟᱭ ᱫᱚ ᱵᱟᱝ, ᱟᱫᱚ ᱢᱤᱫ ᱵᱟᱨ ᱠᱚᱨᱮᱱ, ᱢᱤᱫ ᱵᱟᱨ ᱜᱚᱴᱮᱱ ᱦᱟᱯᱲᱟᱢ ᱠᱚᱣᱟᱜ ᱠᱟᱛᱷᱟ ᱜᱮ ᱤᱧ ᱠᱩᱞᱤ ᱵᱟᱲᱟ ᱞᱮᱫ ᱠᱚᱛᱮ, ᱩᱱᱠᱩ ᱠᱚᱣᱟᱜ ᱠᱟᱛᱷᱟ ᱠᱚᱜᱮ ᱤᱧ ᱫᱚ ᱮᱱᱛᱮ ᱤᱧ ᱦᱚᱸ ᱯᱟᱹᱦᱤᱞ ᱟᱹᱰᱤ ᱩᱢᱮᱨ ᱢᱟ ᱵᱟᱝ ᱠᱟᱹᱱᱟᱹᱧ, ᱱᱤᱛᱚᱜ ᱤᱧ ᱫᱚ 79 ᱵᱚᱪᱷᱚᱨ ᱩᱢᱮᱨ ᱨᱮ ᱨᱟᱠᱟᱵ ᱟᱠᱟᱱ ᱢᱤᱱᱟᱹᱧᱟ᱾ ᱟᱫᱚ ᱚᱠᱟ ᱠᱚᱧ ᱞᱟᱹᱭ ᱟᱸᱡᱚᱢ ᱟᱠᱟᱫ, ᱚᱱᱟ ᱠᱚᱜᱮᱧ ᱞᱟᱹᱭᱟ᱾ ᱮᱱᱛᱮᱫ ᱤᱧ ᱢᱟ ᱧᱮᱞᱟᱜ ᱠᱟᱛᱷᱟ ᱢᱟ ᱵᱟᱝ ᱠᱟᱱ, ᱟᱸᱡᱚᱢᱟᱜ ᱠᱟᱛᱷᱟ᱾ ᱮᱱᱛᱮ ᱟᱵᱚ ᱦᱚᱲᱟᱜ ᱢᱟ ᱟᱸᱡᱚᱢ ᱟᱹᱜᱩ ᱛᱮᱜᱮ ᱱᱚᱣᱟ ᱠᱚᱢᱟ ᱵᱚᱱ ᱡᱚᱜᱟᱣ ᱫᱚᱦᱚ ᱟᱠᱟᱫ᱾ ᱟᱫᱚ ᱤᱧ ᱨᱮᱱ ᱚᱠᱚᱭ ᱜᱟᱹᱠᱷᱩᱲ ᱠᱟᱱ ᱠᱚ, ᱯᱟᱠᱩᱲ ᱨᱮᱱ ᱢᱟᱱᱚᱛᱟᱱ ᱥᱚᱵᱷᱟᱱ ᱢᱟᱨᱰᱤ, ᱩᱱᱤ ᱠᱷᱚᱡ ᱦᱚᱸ ᱛᱷᱚᱲᱟ ᱠᱟᱛᱷᱟᱧ ᱤᱭᱟᱹᱣ ᱠᱟᱫᱟ᱾ ᱤᱱᱟᱹ ᱠᱟᱛᱮ ᱟᱥᱟᱢ ᱨᱮᱱ ᱢᱤᱫᱴᱮᱡ ᱜᱟᱱᱮᱥ ᱢᱩᱨᱢᱩ, ᱩᱱᱤ ᱦᱚᱸ 90 ᱵᱚᱪᱷᱚᱨ ᱩᱢᱮᱨ ᱜᱟᱱᱮ ᱛᱟᱦᱮᱸ ᱠᱟᱱᱟ, ᱩᱱᱤ ᱴᱷᱮᱡ ᱠᱷᱚᱡ ᱦᱚᱸ ᱠᱟᱛᱷᱟᱧ ᱟᱸᱡᱚᱢ ᱟᱠᱟᱫᱟ᱾ ᱱᱮᱯᱟᱞ ᱵᱚᱱ ᱠᱟᱹᱲᱩᱣᱟᱹ ᱟᱛᱳ ᱨᱮᱱ ᱢᱚᱥᱟᱭ ᱢᱩᱨᱢᱩ, ᱩᱱᱤ ᱠᱷᱚᱡ ᱦᱚᱸ ᱢᱤᱫ ᱵᱟᱨ ᱠᱟᱛᱷᱟᱧ ᱛᱩᱢᱟᱹᱞ ᱠᱟᱫᱟ᱾ ᱟᱨ ᱯᱩᱱᱟᱜ ᱨᱮᱫᱚ ᱵᱟᱝᱞᱟᱫᱮᱥ ᱫᱷᱟᱱᱡᱩᱲᱤ ᱢᱤᱥᱚᱱ ᱦᱚᱸ ᱢᱮᱱᱟᱜᱼᱟ, ᱟᱛᱳ ᱦᱚᱸ ᱢᱮᱱᱟᱜᱼᱟ᱾ ᱟᱫᱚ ᱱᱚᱛᱮ ᱤᱱᱰᱤᱭᱟ ᱨᱮᱦᱚᱸ ᱠᱚ ᱛᱟᱵ ᱟᱠᱟᱱᱟ᱾ ᱩᱱᱤ ᱫᱚ ᱵᱚᱱᱫᱷᱩ ᱢᱟᱨᱰᱤ 117 ᱥᱟᱞ ᱨᱮ ᱵᱚᱸᱜᱟ ᱛᱟᱞᱟᱭᱮᱱᱟ᱾ ᱩᱱᱤ ᱴᱷᱮᱡ ᱠᱷᱚᱡ ᱦᱚᱸ ᱢᱤᱫ ᱵᱟᱨ ᱱᱚᱣᱟ ᱠᱚ ᱠᱟᱛᱷᱟᱧ ᱟᱸᱡᱚᱢ ᱠᱟᱫᱟ, ᱚᱱᱟ ᱠᱚᱜᱮ ᱟᱫᱚᱧ ᱞᱟᱹᱭᱟ᱾ ᱤᱧ ᱢᱟ ᱮᱱᱛᱮ, ᱤᱧ ᱛᱮᱢᱟ ᱦᱤᱥᱴᱨᱤ ᱠᱚᱦᱚᱸ ᱵᱟᱹᱧ ᱯᱟᱲᱦᱟᱣ ᱠᱟᱫᱟ, ᱦᱚᱲ ᱦᱚᱯᱚᱱᱟᱜ ᱫᱚ ᱚᱠᱟ ᱞᱟᱹᱭᱟᱜ ᱠᱟᱛᱷᱟ ᱜᱤᱧ ᱞᱟᱹᱭ ᱛᱟᱵᱚᱱᱟ᱾ ᱛᱚᱵᱮ ᱵᱟᱯᱞᱟ ᱫᱚ ᱥᱚᱱᱫᱷᱤ ᱵᱤᱪᱷᱮᱫ ᱞᱮᱠᱷᱟᱡ ᱩᱱᱠᱩ ᱫᱚᱠᱚ ᱞᱟᱹᱭ ᱠᱮᱫᱟ ᱵᱟ ᱯᱞᱟᱥ ᱞᱟ, ᱵᱟᱨᱟᱵᱚᱨ ᱨᱮᱫᱚ ᱵᱟᱯᱞᱟ᱾ ᱢᱮᱛᱟᱜ ᱢᱮ, ᱵᱟᱯ ᱵᱟᱯ ᱫᱟᱫᱟ ᱵᱤᱫᱟᱹᱞ ᱠᱷᱚᱱ ᱚᱠᱟ ᱫᱚ ᱦᱮᱡ ᱟᱹᱜᱩ ᱟᱠᱟᱱ ᱟᱨ ᱠᱟᱹᱢᱤ ᱟᱹᱜᱩ ᱟᱠᱟᱱ ᱟᱨ ᱵᱚᱱ ᱟᱯᱱᱟᱨ ᱟᱹᱜᱩᱭᱮᱫ ᱠᱟᱱ, ᱢᱮᱛᱟᱜ ᱢᱮ ᱢᱤᱫ ᱡᱩᱨᱤ ᱟᱨ ᱢᱤᱫ, ᱢᱟᱱᱮ ᱡᱩᱨᱤ ᱯᱟᱹᱨᱤ ᱠᱤᱱ ᱢᱤᱫ ᱴᱷᱮᱡᱚᱜ, ᱢᱤᱫ ᱟᱴᱮᱫ ᱨᱮᱠᱤᱱ ᱟᱸᱜᱟᱜ, ᱚᱱᱟᱜᱮ ᱵᱟᱯᱞᱟ ᱫᱚ᱾ ᱟᱨ ᱵᱟᱹᱲᱛᱤ ᱚᱠᱟᱴᱟᱜ ᱫᱚ ᱛᱮᱦᱮᱧ ᱤᱭᱟᱹ, ᱡᱮᱞᱮᱠᱟ ᱛᱮᱦᱮᱧ ᱫᱚ ᱟᱭᱢᱟ ᱞᱮᱠᱟ ᱨᱚᱝ ᱛᱮᱵᱚᱱ ᱵᱟᱯᱞᱟᱜ ᱠᱟᱱᱟ᱾ ᱡᱮᱞᱮᱠᱟ ᱯᱤᱞᱪᱩ ᱵᱩᱰᱷᱤ, ᱯᱤᱞᱪᱩ ᱦᱟᱲᱟᱢ ᱛᱟᱹᱠᱤᱱ ᱠᱷᱚᱡ ᱵᱟᱯᱞᱟ ᱫᱚ ᱮᱦᱚᱵ ᱟᱠᱟᱱᱟ᱾ ᱟᱨ ᱟᱵᱚ ᱫᱚ 12 ᱯᱟᱹᱨᱤᱥ ᱨᱮᱱ ᱦᱚᱲ ᱫᱚ ᱯᱤᱞᱪᱩ ᱦᱟᱲᱟᱢ, ᱯᱤᱞᱪᱩ ᱵᱩᱰᱷᱤ ᱵᱚᱝᱥᱚ ᱜᱮ ᱵᱚᱱ ᱞᱟᱹᱭᱚᱜ ᱠᱟᱱᱟ᱾ ᱱᱚᱣᱟ ᱫᱚ ᱦᱚᱲ ᱦᱚᱯᱚᱱᱟᱜ ᱢᱟᱭᱟᱢ ᱠᱩᱸᱰᱤ ᱨᱮ ᱯᱟᱹᱛᱭᱟᱹᱣ ᱢᱮᱱᱟᱜᱼᱟ᱾ ᱛᱚᱵᱮ ᱤᱧ ᱞᱟᱹᱭ ᱛᱟᱵᱚᱱᱟ, ᱦᱚᱲ ᱦᱚᱯᱚᱱ ᱥᱟᱱᱛᱟᱲ ᱡᱟᱹᱛ ᱨᱮ ᱡᱩᱜᱽ ᱪᱮᱛᱟᱱ ᱡᱩᱜᱽ ᱟᱨ ᱯᱤᱲᱦᱤ ᱪᱮᱛᱟᱱ ᱯᱤᱲᱦᱤ, ᱢᱮᱛᱟᱜ ᱢᱮ, 12 ᱯᱟᱹᱨᱤᱥ ᱠᱚᱨᱮ ᱵᱩᱱᱤᱭᱟᱹᱫᱤ ᱜᱚᱜᱚ ᱵᱟᱵᱟ ᱤᱯᱤᱞᱪᱩ ᱦᱟᱲᱟᱢ ᱟᱨ ᱤᱯᱤᱞᱪᱩ ᱵᱩᱰᱷᱤ, ᱢᱮᱛᱟ ᱠᱤᱱ ᱢᱮ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱛᱟᱹᱠᱤᱱ ᱵᱤᱫᱟᱹᱞ ᱠᱷᱚᱱ ᱥᱤᱨᱡᱟᱹᱣ ᱦᱮᱡ ᱟᱹᱜᱩ ᱟᱠᱟᱱ ᱫᱩᱞᱟᱹᱲ, ᱢᱮᱛᱟᱜ ᱢᱮ ᱫᱩᱞᱟᱹᱲ᱾ ᱤᱧ ᱫᱚ ᱟᱢᱨᱮᱱ ᱟᱨ ᱟᱢ ᱫᱚ ᱤᱧ ᱨᱮᱱ᱾ ᱵᱷᱮᱫ ᱟᱨ ᱵᱷᱚᱝ ᱠᱟᱛᱷᱟ ᱫᱚ ᱠᱟᱱᱟ ᱵᱟᱯᱞᱟ᱾ ᱢᱤᱫ ᱠᱚᱲᱟ ᱟᱨ ᱢᱤᱫ ᱠᱩᱲᱤ ᱢᱤᱫ ᱫᱩᱞᱟᱹᱲ ᱥᱩᱛᱟᱹᱢ ᱨᱮᱠᱤᱱ ᱛᱚᱞ ᱢᱤᱫᱚᱜ, ᱢᱮᱛᱟᱜ ᱢᱮ ᱡᱩᱨᱤ ᱟᱨ ᱯᱟᱹᱨᱤ ᱫᱚ ᱵᱟᱯᱞᱟ ᱠᱚ ᱥᱚᱢᱟᱡᱮ ᱦᱮᱸᱭᱟᱜ ᱠᱟᱱᱟ᱾ ᱟᱪᱪᱷᱟ, ᱱᱚᱜᱼᱚ ᱱᱚᱰᱮ ᱯᱟᱥᱮᱡ ᱧᱮᱧᱮᱞᱤᱭᱟᱹ ᱠᱚ ᱱᱟᱦᱟᱜ ᱥᱮ ᱟᱸᱡᱚᱢᱤᱭᱟᱹ ᱠᱚ ᱩᱱᱟᱹᱜ ᱜᱟᱱ ᱵᱟᱠᱚ ᱵᱩᱡᱷᱟᱹᱣ ᱫᱟᱲᱮᱭᱟᱜᱼᱟ᱾ ᱢᱤᱫᱴᱮᱡ ᱠᱟᱛᱷᱟ ᱱᱟᱦᱟᱜ ᱟᱢ ᱚᱸᱰᱮᱢ ᱨᱚᱲ ᱠᱮᱫᱟ, ᱤᱯᱤᱞᱪᱩ ᱦᱟᱲᱟᱢ ᱟᱨ ᱤᱯᱤᱞᱪᱩ ᱵᱩᱰᱷᱤ, ᱱᱚᱣᱟ ᱛᱷᱚᱲᱟ ᱜᱟᱱᱮᱢ ᱤᱯᱤᱞᱪᱩ ᱵᱩᱰᱷᱤ ᱫᱚ ᱩᱱᱨᱮ ᱟᱵᱚ ᱫᱚ ᱡᱚᱛᱚᱣᱟᱜ ᱡᱤᱱᱤᱥ ᱜᱮ ᱜᱚᱲᱚᱢ ᱠᱷᱚᱡ ᱵᱚᱱ ᱢᱮᱱᱟ᱾ ᱡᱮᱞᱮᱠᱟ ᱟᱵᱚ ᱦᱚᱲ, ᱦᱚᱲ ᱫᱚ ᱪᱤᱠᱟᱹᱛᱮ ᱵᱚᱱ ᱜᱚᱲᱚᱢ ᱮᱱᱟ? ᱥᱤᱥᱤᱨ ᱡᱤᱣᱤᱡᱟᱜ ᱦᱚᱲᱢᱚ ᱢᱟᱹᱭᱞᱟᱹ ᱵᱚᱝᱥᱚ ᱨᱮᱱ ᱠᱟᱱᱟ ᱵᱚᱱ, ᱚᱱᱟᱛᱮ ᱦᱚᱲᱢᱚ ᱢᱟᱹᱭᱞᱟᱹ ᱵᱚᱝᱥᱚ ᱠᱷᱚᱡ ᱜᱮ ᱦᱚᱲ ᱫᱚ ᱜᱚᱲᱚᱢ ᱟᱠᱟᱱᱟ᱾ ᱚᱱᱟ ᱞᱮᱠᱟ ᱛᱮᱜᱮ ᱛᱤᱱᱨᱮ ᱦᱟᱸᱥ ᱦᱟᱸᱥᱤᱞ ᱪᱮᱬᱮ ᱠᱷᱚᱱ ᱵᱟᱨᱭᱟ ᱢᱟᱱᱣᱟ ᱠᱤᱱ ᱦᱚᱯᱚᱱ ᱮᱱᱟ, ᱟᱫᱚ ᱩᱱᱨᱮ ᱥᱤᱥᱤᱨ ᱡᱤᱣᱤᱡ ᱫᱚ ᱩᱱᱠᱤᱱ ᱢᱟᱱᱣᱟᱭ ᱧᱮᱞ ᱠᱮᱫ ᱠᱤᱱᱟ ᱟᱨᱮ ᱠᱩᱥᱤ ᱨᱟᱹᱥᱠᱟᱹᱭᱮᱱᱟ᱾ ᱟᱨᱮ ᱥᱟᱨᱦᱟᱣ ᱠᱮᱫ ᱠᱤᱱᱟ ᱟᱨ ᱪᱚᱴ ᱛᱮᱭ ᱠᱚᱭᱚᱜ ᱠᱮᱜᱼᱟ᱾ ᱥᱮᱨᱢᱟ ᱤᱯᱤᱞ ᱠᱚᱭ ᱧᱮᱞ ᱧᱟᱢ ᱠᱮᱫ ᱠᱚᱛᱮ, ᱟᱫᱚ ᱥᱤᱥᱤᱨᱡᱟᱹᱣᱤᱡ ᱫᱚ ᱩᱱᱠᱤᱱ ᱫᱚ ᱤᱯᱤᱞ ᱪᱩ ᱟᱨ ᱤᱯᱤᱞ ᱪᱩ ᱟᱨ ᱤᱯᱤᱞ ᱪᱤ ᱧᱩᱛᱩᱢ ᱠᱮᱫ ᱠᱤᱱᱟ᱾ ᱚᱱᱟ ᱨᱮᱭᱟᱜ ᱵᱷᱮᱫ ᱫᱚ ᱠᱟᱱᱟ, ᱱᱩᱠᱤᱱ ᱢᱟᱱᱣᱟ ᱠᱷᱚᱡ ᱫᱚ ᱥᱮᱨᱢᱟ ᱤᱯᱤᱞ ᱞᱮᱠᱟ ᱠᱚ ᱥᱟᱸᱜᱮᱭᱟ᱾ ᱛᱮᱦᱮᱧ ᱫᱚ ᱤᱯᱤᱞ ᱪᱩ ᱟᱨ ᱤᱯᱤᱞ ᱪᱤ ᱠᱷᱚᱡ ᱜᱮ ᱯᱤᱞᱪᱩ ᱦᱟᱲᱟᱢ ᱯᱤᱞᱪᱩ ᱵᱩᱰᱷᱤ ᱵᱚᱱ ᱨᱚᱲᱮᱫ ᱠᱟᱱᱟ᱾ ᱚᱱᱟ ᱞᱟᱦᱟ ᱨᱮᱫᱚ ᱥᱤᱥᱤᱨᱡᱟᱹᱣᱤᱡ ᱫᱚ ᱤᱯᱤᱞ ᱪᱩ ᱠᱷᱚᱡ ᱮ ᱤᱭᱟᱹ ᱠᱟᱫᱟ᱾ ᱤᱯᱤᱞ ᱪᱩ ᱨᱮᱭᱟᱜ ᱵᱷᱮᱫ ᱫᱚ ᱫᱚᱦᱲᱟ ᱛᱤᱧ ᱞᱟᱹᱭᱟ, ᱚᱠᱟᱴᱟᱜ ᱫᱚ ᱥᱮᱨᱢᱟ ᱤᱯᱤᱞ ᱞᱮᱠᱟ ᱵᱚᱱ ᱥᱟᱸᱜᱮᱜᱼᱟ ᱟᱨ ᱵᱚᱱ ᱥᱟᱸᱜᱮ ᱟᱠᱟᱱᱟ᱾ ᱟᱨ ᱧᱮᱞ ᱞᱮᱠᱷᱟᱱ ᱵᱚᱱ, ᱱᱚᱣᱟ ᱫᱤᱥᱚᱢ ᱨᱮᱭᱟᱜ, ᱮᱠᱮᱱ ᱵᱷᱟᱨᱚᱛ ᱫᱤᱥᱚᱢ ᱫᱚ ᱵᱟᱝ, ᱜᱚᱴᱟ ᱫᱷᱟᱹᱨᱛᱤ ᱨᱮᱭᱟᱜ ᱢᱤᱢᱤᱫ ᱠᱚᱱᱟ ᱨᱮ ᱟᱵᱚᱨᱮᱱ ᱢᱮᱱᱟᱜ ᱠᱚᱣᱟ ᱯᱟᱥᱱᱟᱣ ᱟᱠᱟᱱ᱾ ᱮᱱᱛᱮ ᱦᱚᱲ ᱦᱚᱯᱚᱱ ᱠᱷᱚᱡ ᱜᱮ ᱟᱭᱢᱟ ᱡᱟᱹᱛ ᱫᱚᱠᱚ ᱦᱟᱹᱴᱤᱧ ᱟᱠᱟᱱᱟ᱾ ᱮᱛᱚᱦᱚᱵ ᱫᱚ ᱮᱱᱛᱮ ᱦᱚᱲ ᱦᱚᱯᱚᱱᱟᱜ ᱨᱮ ᱚᱠᱟᱴᱟᱜ ᱫᱚ ᱯᱤᱞᱪᱩ ᱦᱟᱲᱟᱢ, ᱯᱤᱞᱪᱩ ᱵᱩᱰᱷᱤ ᱵᱚᱝᱥᱚ ᱢᱮᱱᱟᱜ, ᱟᱨ ᱠᱚ ᱡᱟᱹᱛ ᱨᱮᱫᱚ ᱱᱩᱱ ᱢᱟᱨᱟᱝ ᱤᱛᱤᱦᱟᱥ ᱫᱚ ᱯᱟᱥᱮᱡ ᱵᱟᱹᱱᱩᱜ ᱟᱱ, ᱵᱟᱹᱧ ᱟᱸᱡᱚᱢ ᱟᱠᱟᱫᱟ᱾ ᱫᱤᱠᱩ ᱠᱚᱫᱚ ᱠᱚ ᱢᱮᱱᱮᱫ ᱠᱟᱱ ᱜᱮ, "अहम बंदर थे, हनुमान थे, रिफाइन होते होते मनुष्य में आया।" ᱟᱫᱚ ᱱᱚᱰᱮ ᱢᱮᱱᱮᱫ ᱫᱚ, ᱟᱞᱮ ᱢᱟ ᱚᱱᱟ ᱫᱟᱨᱡᱤᱞᱤᱝ ᱵᱩᱨᱩ ᱨᱮ ᱵᱩᱜᱤᱛᱮ ᱜᱟᱹᱲᱤ ᱦᱟᱹᱬᱩ, ᱩᱱᱠᱩ ᱛᱷᱚᱨ ᱥᱤᱞᱤᱜᱩᱲᱤ ᱴᱟᱣᱩᱱ ᱫᱚ ᱵᱟᱠᱚ ᱨᱤᱯᱷᱟᱭᱤᱱ ᱦᱤᱡᱩᱜ ᱠᱟᱱ ᱛᱟᱞᱮᱭᱟ ᱦᱳ᱾ ᱟᱫᱚ ᱚᱱᱟ ᱫᱚ ᱩᱱᱠᱩᱣᱟᱜ ᱠᱟᱛᱷᱟ ᱠᱟᱱᱟ᱾ ᱟᱵᱚ ᱫᱚ ᱜᱟᱹᱲᱤ ᱦᱟᱹᱬᱩ ᱞᱮᱠᱟ ᱫᱚ ᱵᱟᱝ, ᱥᱤᱥᱤᱨᱡᱟᱹᱣᱤᱡ ᱫᱚ ᱟᱭᱟᱜ ᱦᱚᱲᱢᱚ, ᱟᱭᱟᱜ ᱢᱩᱴᱷᱟᱹᱱ, ᱟᱭᱟᱜ ᱩᱨᱜᱟᱹᱱ ᱞᱮᱠᱟ ᱜᱮᱭ ᱥᱤᱨᱡᱟᱹᱣ ᱟᱠᱟᱫ ᱵᱚᱱᱟ, ᱜᱟᱹᱲᱤ ᱦᱟᱹᱬᱩ ᱞᱮᱠᱟ ᱫᱚ ᱵᱟᱝ᱾ ᱚᱱᱟ ᱫᱚ ᱦᱚᱲ ᱦᱚᱯᱚᱱᱟᱜ ᱠᱟᱛᱷᱟ ᱠᱟᱱᱟ᱾ ᱟᱨ ᱩᱱᱠᱩ ᱠᱚᱣᱟᱜ ᱫᱚ ᱜᱟᱹᱲᱤ ᱦᱟᱹᱬᱩ ᱠᱚ, ᱚᱱᱟ ᱫᱚ ᱟᱫᱚ ᱤᱧ ᱫᱚ ᱵᱟᱹᱧ ᱦᱮᱸᱭᱟᱜ ᱠᱟᱱᱟ᱾ ᱮᱱᱛᱮᱫ ᱩᱱᱠᱩᱣᱟᱜ ᱠᱟᱛᱷᱟ ᱫᱚ ᱵᱟᱵᱚᱱ ᱥᱚᱜ ᱥᱮᱴᱮᱡᱟᱜ ᱠᱷᱟᱱ ᱜᱮ ᱵᱷᱟᱜᱮᱜᱼᱟ᱾ ᱪᱮᱫᱟᱜ ᱡᱮ ᱟᱵᱚ ᱫᱚ ᱟᱵᱚᱣᱟᱜ ᱚᱠᱟᱴᱟᱜ ᱠᱟᱱ ᱛᱟᱵᱚᱱᱟ, ᱱᱚᱣᱟ ᱚᱠᱟ ᱞᱮᱠᱟ ᱨᱮᱵᱚᱱ ᱵᱟᱧᱪᱟᱣᱟ, ᱱᱚᱣᱟ ᱵᱟᱧᱪᱟᱣ ᱫᱚᱦᱚᱭ ᱞᱟᱹᱜᱤᱫ ᱟᱨᱦᱚᱸ ᱞᱟᱹᱜᱤᱫᱚᱜ ᱦᱩᱭᱩᱜ ᱛᱟᱵᱚᱱᱟ᱾ ᱟᱫᱚ ᱚᱱᱟ ᱤᱭᱟᱹ ᱛᱮᱜᱮ ᱱᱚᱣᱟ ᱟᱵᱚᱣᱟᱜ ᱜᱮ ᱤᱛᱤᱦᱟᱥ ᱞᱮᱠᱟᱛᱮ ᱚᱠᱟᱭ ᱞᱟᱹᱭᱫᱟ, ᱱᱚᱣᱟ ᱜᱮ ᱮᱛᱚᱦᱚᱵ ᱨᱮᱫᱚ ᱟᱫᱚ ᱟᱵᱚᱨᱮᱱ ᱦᱚᱲ ᱫᱚ ᱠᱚ ᱨᱟᱹᱥᱠᱟᱹᱜ ᱦᱚᱲ ᱠᱟᱱᱛᱮ ᱱᱚᱣᱟ ᱩᱱᱠᱤᱱᱟᱜ ᱵᱟᱯᱞᱟ ᱜᱮᱠᱚ ᱥᱮᱨᱮᱧ ᱟᱠᱟᱣᱟᱫᱟ᱾ ᱚᱠᱚᱭ ᱦᱟᱞᱮ ᱥᱤᱨᱡᱟᱹᱣ ᱞᱮᱜᱼᱟ ᱫᱚᱝ ᱫᱚ? ᱦᱤᱦᱤᱲᱤ, ᱦᱤᱦᱤᱲᱤ ᱨᱮ ᱫᱚᱝ ᱯᱤᱯᱤᱲᱤ ᱨᱮ᱾ ᱨᱚᱲ ᱨᱩᱣᱟᱹᱲ ᱨᱮᱫᱚ, ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱠᱤᱱ ᱥᱤᱨᱡᱟᱹᱣ ᱞᱮᱫᱼᱟ ᱫᱚᱝ ᱫᱚ᱾ ᱦᱤᱦᱤᱲᱤ, ᱦᱤᱦᱤᱲᱤ ᱨᱮ ᱫᱚᱝ ᱯᱤᱯᱤᱲᱤ᱾ ᱱᱤᱛᱚᱜ ᱫᱚ ᱫᱚᱝ ᱨᱮᱭᱟᱜ ᱦᱤᱦᱤᱲᱤ ᱫᱚ ᱚᱠᱟᱨᱮ? ᱟᱫᱚ ᱦᱤᱦᱤᱲᱤ ᱫᱚ ᱠᱟᱱᱟ ᱚᱠᱟᱴᱟᱜ ᱫᱚ ᱩᱱᱠᱤᱱ ᱠᱤᱱ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱚᱠᱟ ᱵᱩᱨᱩ ᱨᱮᱠᱤᱱ ᱦᱟᱨᱟ ᱞᱮᱱ, ᱡᱚᱢ ᱞᱮᱫ ᱠᱤᱱ ᱡᱚ ᱠᱚ ᱨᱟᱱᱮ ᱵᱷᱟᱱᱮ, ᱟᱫᱚ ᱦᱟᱦᱟᱲᱟ ᱠᱤᱱ ᱟᱴᱠᱟᱨᱮᱫ ᱛᱟᱦᱮᱸ ᱠᱟᱱᱟ᱾ ᱱᱤᱛ ᱜᱮᱞᱟᱝ ᱜᱚᱫ ᱠᱮᱫᱼᱟ, ᱱᱤᱛ ᱜᱮᱞᱟᱝ ᱡᱚᱢ ᱠᱮᱫᱼᱟ, ᱟᱨᱦᱚᱸ ᱱᱤᱛ ᱜᱮ ᱡᱚ ᱵᱟᱦᱟᱭᱮᱱ ᱫᱚ᱾ ᱟᱹᱰᱤ ᱦᱟᱦᱟᱲᱟ ᱠᱤᱱ ᱵᱩᱡᱷᱟᱹᱣᱮᱫ ᱛᱟᱦᱮᱸ ᱠᱟᱱᱟ᱾ ᱟᱫᱚ ᱦᱟᱦᱟᱲᱟ ᱠᱷᱚᱡ ᱜᱮ ᱦᱤᱦᱤᱲᱤ ᱟᱨ ᱯᱤᱯᱤᱲᱤ ᱫᱚ ᱦᱩᱭ ᱟᱠᱟᱱᱟ᱾ ᱱᱚᱣᱟ ᱫᱚ ᱤᱧ ᱫᱚ ᱵᱟᱹᱧ ᱢᱮᱱᱮᱫ ᱠᱟᱱᱟ, ᱤᱧ ᱨᱮᱱ ᱚᱠᱚᱭ ᱠᱚ ᱞᱟᱹᱭ ᱠᱟᱣᱫᱤᱧᱟ ᱯᱩᱨᱠᱷᱟᱹ, ᱩᱱᱠᱩᱣᱟᱜ ᱠᱟᱛᱷᱟ ᱠᱟᱱᱟ᱾ ᱦᱟᱯᱲᱟᱢ ᱠᱚᱣᱟᱜ ᱠᱟᱛᱷᱟ ᱜᱮ᱾ ᱦᱟᱯᱲᱟᱢ ᱠᱚᱣᱟᱜ ᱠᱟᱛᱷᱟ᱾ ᱱᱤᱛᱚᱜ ᱫᱚ ᱚᱠᱚᱭ ᱦᱟᱞᱮ ᱥᱤᱨᱡᱟᱹᱣ ᱞᱮᱜᱼᱟ ᱫᱚᱝ ᱫᱚ? ᱫᱚᱝ ᱨᱮᱭᱟᱜ ᱵᱷᱮᱫ ᱛᱮᱫ ᱫᱚ ᱪᱮᱫ? ᱟᱫᱚ ᱫᱚᱝ ᱨᱮᱭᱟᱜ ᱵᱷᱮᱫ ᱫᱚᱠᱚ ᱞᱟᱹᱭ ᱤᱫᱤᱭᱟ, ᱫᱚᱝ ᱨᱮᱭᱟᱜ ᱟᱥᱚᱞ ᱡᱚᱥ, ᱵᱷᱮᱫ ᱟᱨ ᱵᱷᱚᱝ ᱠᱟᱛᱷᱟ ᱫᱚ ᱠᱟᱱᱟ ᱚᱫᱷᱤᱠᱟᱨ ᱟᱨ ᱥᱮ ᱦᱚᱠᱫᱟᱨ ᱥᱮ ᱟᱹᱭᱫᱟᱹᱨᱤ᱾ ᱤᱧ ᱫᱚ ᱟᱢᱨᱮᱱ ᱟᱨ ᱟᱢ ᱫᱚ ᱤᱧ ᱨᱮᱱ ᱢᱚᱛᱚ᱾ ᱱᱚᱣᱟ ᱜᱮ ᱫᱚᱝ᱾ ᱫᱚᱝ ᱨᱮᱭᱟᱜ ᱵᱷᱮᱫ ᱢᱟᱧ ᱞᱟᱹᱭ ᱠᱮᱫ ᱛᱟᱞᱟᱝ, ᱱᱚᱣᱟ ᱜᱮ ᱫᱚᱝ᱾ ᱦᱤᱦᱤᱲᱤ ᱯᱤᱯᱤᱲᱤ, ᱯᱤᱞᱪᱩ ᱦᱟᱲᱟᱢ ᱟᱨ ᱯᱤᱞᱪᱩ ᱵᱩᱰᱷᱤ ᱛᱟᱹᱠᱤᱱ ᱫᱚ ᱦᱤᱦᱤᱲᱤ ᱯᱤᱯᱤᱲᱤ ᱨᱮ ᱩᱞᱩᱢ ᱛᱮ ᱠᱩᱸᱰᱟᱹᱞ ᱧᱟᱯᱟᱢ ᱵᱟᱯᱞᱟ ᱦᱩᱭ ᱞᱮᱱ ᱛᱟᱹᱠᱤᱱᱟ᱾ ᱮᱱᱛᱮ ᱩᱱ ᱨᱮᱫᱚ ᱠᱤᱪᱨᱤᱡ ᱠᱚ ᱵᱟᱝ ᱦᱩᱭ ᱠᱟᱱ ᱛᱟᱦᱮᱸ ᱠᱟᱱᱟ᱾ ᱟᱫᱚ ᱛᱤᱱ ᱨᱮᱠᱤᱱ ᱠᱩᱸᱰᱟᱹᱞ ᱧᱟᱯᱟᱢ ᱵᱟᱯᱞᱟᱭᱮᱱ ᱠᱷᱟᱡ ᱫᱚ ᱫᱚᱥᱟᱨ ᱦᱤᱞᱳᱜ ᱫᱚ ᱥᱤᱥᱤᱨ ᱡᱟᱹᱣᱤᱡ ᱮ ᱦᱤᱨᱤ ᱪᱟᱞᱟᱣᱱᱟ᱾ ᱟᱫᱚ ᱠᱤᱱ ᱞᱟᱡᱟᱜ ᱠᱤᱱ ᱮᱦᱚᱵ ᱠᱮᱫᱟ᱾ ᱟᱫᱚ ᱠᱤᱱ ᱪᱩᱠᱩ ᱵᱟᱰᱟᱭ ᱠᱟᱱᱟ᱾ ᱟᱫᱚ ᱮᱱᱛᱮᱫ ᱢᱮᱫ ᱢᱟᱨᱥᱟᱞ ᱮᱱ ᱛᱟᱹᱠᱤᱱᱟ᱾ ᱢᱮᱱᱠᱷᱟᱱ ᱱᱚᱰᱮ ᱫᱚ ᱮᱱᱛᱮᱫ ᱦᱚᱲ ᱦᱚᱯᱚᱱᱟᱜ ᱤᱛᱤᱦᱟᱥ ᱨᱮᱫᱚᱭ ᱢᱮᱱᱮᱫ ᱠᱟᱱᱟ, ᱟᱜᱟᱢ ᱠᱟᱹᱦᱱᱤ ᱨᱮᱫᱚᱭ ᱢᱮᱱᱮᱫ, ᱩᱱᱠᱤᱱ ᱫᱚ ᱩᱞᱩᱢ ᱜᱮᱠᱤᱱ ᱛᱟᱦᱮᱸ ᱠᱟᱱᱟ᱾ ᱛᱤᱱ ᱨᱮ ᱩᱱᱠᱤᱱ ᱫᱚᱠᱤᱱ ᱵᱟᱯᱞᱟᱭᱮᱱᱟ, ᱢᱤᱫ ᱴᱷᱮᱡ ᱮᱱᱟ ᱵᱟᱯᱞᱟ, ᱚᱨᱛᱷᱟᱛ ᱢᱤᱫ ᱴᱷᱮᱡ ᱠᱤᱱ ᱠᱩᱸᱰᱟᱹᱞ ᱧᱟᱯᱟᱢ ᱮᱱᱟ ᱟᱨ ᱥᱤᱨᱡᱟᱹᱣᱟᱜ ᱠᱟᱹᱢᱤ ᱠᱤᱱ ᱯᱩᱨᱟᱹᱣ ᱠᱮᱫ ᱛᱟᱭᱚᱢ ᱠᱷᱟᱡ ᱜᱮ ᱩᱱᱠᱤᱱᱟᱜ ᱫᱚ ᱢᱮᱫ ᱢᱟᱨᱥᱟᱞ ᱮᱱᱟ ᱟᱨ ᱞᱟᱡᱟᱜ ᱠᱤᱱ ᱮᱦᱚᱵ ᱠᱮᱫᱟ᱾ ᱩᱱᱠᱤᱱ ᱫᱚ ᱤᱱᱠᱟᱹ ᱵᱟᱰᱟᱭ ᱛᱮᱜᱮ ᱛᱟᱦᱞᱮ ᱦᱚᱲ ᱦᱚᱯᱚᱱᱟᱜ ᱜᱟᱢ ᱠᱟᱹᱦᱱᱤ ᱥᱮ ᱮᱱᱛᱮ ᱤᱛᱤᱦᱟᱥ ᱨᱮ ᱦᱟᱯᱲᱟᱢ ᱯᱩᱛᱷᱤ ᱠᱚᱨᱮ ᱨᱚᱲᱮᱫ ᱠᱟᱱᱟ᱾ ᱯᱤᱞᱪᱩ ᱦᱟᱲᱟᱢ ᱵᱩᱰᱷᱤ ᱛᱟᱹᱠᱤᱱ ᱨᱮᱱ ᱫᱚ ᱮᱭᱟᱭ ᱜᱚᱴᱮᱡ ᱠᱚᱲᱟ ᱟᱨ ᱮᱭᱟᱭ ᱥᱮ ᱤᱨᱟᱹᱞ ᱜᱚᱴᱮᱡ ᱠᱩᱲᱤ ᱠᱤᱱ ᱦᱩᱭᱮᱱᱟ᱾ ᱟᱫᱚ ᱮᱭᱟᱭ ᱜᱚᱴᱮᱡ ᱠᱚᱲᱟ ᱟᱨ ᱮᱭᱟᱭ ᱜᱚᱴᱮᱡ ᱠᱩᱲᱤ ᱫᱚ ᱚᱠᱟ ᱨᱮᱠᱤᱱ ᱵᱟᱯᱞᱟ ᱠᱚᱣᱟ? ᱫᱷᱟᱹᱨᱛᱤ ᱨᱮ ᱢᱟᱱᱣᱟ ᱢᱟ ᱵᱟᱠᱚ ᱛᱟᱦᱮᱸ ᱠᱟᱱ᱾ ᱚᱱᱟ ᱤᱭᱟᱹᱛᱮ ᱟᱹᱠᱤᱱ ᱨᱮᱠᱤᱱ ᱜᱟᱞᱢᱟᱨᱟᱣ ᱮᱱᱟ, ᱢᱟ ᱟᱢ ᱫᱚ ᱥᱤᱧ ᱵᱤᱨ ᱥᱮ ᱢᱟᱱ ᱵᱤᱨ ᱛᱮ ᱥᱤᱧ ᱟᱲᱟᱜ ᱥᱤᱫ ᱤᱫᱤ ᱠᱩᱲᱤ ᱠᱚ ᱤᱫᱤ ᱠᱚᱢ, ᱟᱨ ᱤᱧ ᱫᱚ ᱦᱟᱱᱟ ᱦᱟᱨᱟᱛᱟ ᱵᱩᱨᱩ ᱛᱤᱧ ᱥᱮᱸᱫᱽᱨᱟᱧ ᱤᱫᱤ ᱠᱚᱣᱟ᱾ ᱟᱫᱚ ᱠᱚ ᱟᱯᱟᱫ ᱮᱱᱟ᱾ ᱟᱫᱚ ᱚᱱᱮ ᱚᱱᱟ ᱠᱚ ᱛᱮᱦᱮᱧ ᱠᱚ ᱥᱮᱨᱮᱧᱮᱫ ᱠᱟᱱᱟ, ᱥᱟᱱᱛᱟᱲ ᱦᱚᱯᱚᱱ ᱡᱚᱱᱚᱢ ᱡᱟᱭᱜᱟ ᱦᱤᱦᱤᱲᱤ ᱯᱤᱯᱤᱲᱤ, ᱠᱷᱚᱡᱽ ᱠᱟᱢᱟᱱ ᱴᱷᱟᱹᱭ ᱨᱮᱵᱚᱱ ᱠᱷᱚᱡᱽ ᱞᱮᱱᱟ ᱦᱳ, ᱦᱟᱨᱟᱛᱟ ᱵᱩᱨᱩ ᱨᱮᱵᱚᱱ ᱦᱟᱨᱟ ᱞᱮᱱᱟ ᱵᱚᱭᱦᱟ, ᱥᱟᱥᱟᱝ ᱵᱮᱰᱟ ᱴᱟᱺᱰᱤ ᱨᱮᱵᱚᱱ ᱡᱟᱹᱛ ᱞᱮᱱᱟ᱾ ᱥᱮᱨᱮᱧ ᱤᱧ ᱟᱸᱡᱚᱢ ᱟᱠᱟᱫ᱾ ᱛᱤᱱᱨᱮ ᱠᱚᱲᱟ ᱠᱚᱠᱚ ᱦᱟᱨᱟᱭᱮᱱᱟ ᱚᱠᱟ ᱵᱩᱨᱩ ᱨᱮ, ᱚᱱᱟᱜᱮ ᱦᱟᱨᱟᱛᱟ ᱫᱚ᱾ ᱠᱷᱚᱡᱽ ᱠᱟᱢᱟᱱ ᱫᱚ ᱦᱩᱭᱩᱜ ᱠᱟᱱᱟ ᱛᱤᱱᱨᱮ ᱩᱱᱠᱩ ᱠᱚᱲᱟ ᱠᱩᱲᱤ ᱠᱚ ᱧᱟᱯᱟᱢ ᱠᱟᱱᱟ, ᱟᱠᱚ ᱵᱚᱭᱦᱟ ᱵᱚᱭᱦᱟ ᱦᱤᱲᱤᱧ ᱮᱱᱟ ᱠᱚ, ᱟᱫᱚ ᱠᱚ ᱧᱟᱯᱟᱢ ᱮᱱ ᱠᱷᱟᱡ ᱟᱫᱚ ᱠᱚᱲᱟ ᱠᱩᱲᱤ ᱫᱚ ᱧᱟᱯᱟᱢ ᱛᱟᱭᱱᱚᱢ ᱫᱚ ᱠᱷᱟᱴᱚ ᱛᱤᱧ ᱞᱟᱹᱭᱮᱫ ᱠᱟᱱᱟ, ᱠᱷᱟᱴᱚ ᱛᱮ᱾ ᱫᱟᱜ ᱛᱮᱛᱟᱝ ᱠᱚ ᱠᱮᱫ ᱠᱚᱛᱮ ᱟᱫᱚ ᱰᱟᱹᱰᱤ ᱥᱮᱫ ᱠᱚ ᱪᱟᱞᱟᱣ ᱮᱱᱟ᱾ ᱟᱫᱚ ᱚᱸᱰᱮ ᱫᱚ ᱡᱟᱹᱛᱤ ᱯᱟᱹᱛᱤ ᱠᱚ ᱠᱩᱞᱤᱜ ᱠᱟᱱᱟ, ᱠᱷᱚᱡᱚᱜ ᱠᱟᱱᱟ᱾ ᱠᱚᱲᱟ ᱠᱚ ᱠᱩᱞᱤ ᱠᱮᱫ ᱠᱚᱣᱟ, ᱠᱩᱲᱤ ᱠᱚ ᱠᱩᱞᱤ ᱦᱚᱪᱚ ᱠᱟᱱᱟ, "ᱰᱟᱹᱰᱤ ᱫᱟᱜ ᱯᱮ ᱞᱚᱞᱚ ᱠᱟᱱ ᱱᱟ ᱠᱩᱲᱤ ᱠᱚ, ᱟᱯᱮ ᱨᱮᱭᱟᱜ ᱡᱟᱹᱛᱤ ᱯᱟᱹᱛᱤ, ᱡᱟᱹᱛᱤ ᱫᱚ ᱪᱮᱫ ᱠᱟᱱᱟ ᱱᱟ ᱠᱩᱲᱤ ᱠᱚ?" ᱠᱩᱲᱤ ᱠᱚᱠᱚ ᱨᱚᱲᱮᱫ ᱠᱚᱣᱟ, "ᱟᱞᱮ ᱨᱮᱭᱟᱜ ᱡᱟᱹᱛᱤ ᱯᱟᱹᱛᱤ ᱯᱮ ᱧᱟᱢ ᱠᱟᱱᱮᱭᱟ ᱠᱚᱲᱟ ᱠᱚ, ᱟᱞᱮ ᱨᱮᱭᱟᱜ ᱡᱟᱹᱛᱤ ᱯᱟᱹᱛᱤ ᱫᱚ ᱠᱤᱫᱟᱹ ᱠᱟᱹᱱᱰᱷᱩᱢ ᱯᱤᱛᱟᱹᱞ ᱠᱟᱱᱰᱟ᱾" ᱱᱤᱛᱚᱜ ᱫᱚ ᱠᱩᱲᱤ ᱯᱟᱹᱨᱤ ᱠᱚᱲᱟ ᱠᱚ ᱠᱩᱞᱤᱭᱮᱫ ᱠᱚᱣᱟ, "ᱰᱟᱦᱟᱨ ᱫᱷᱩᱲᱤ ᱯᱮ ᱥᱤᱭᱳᱜ ᱠᱟᱱᱮᱭᱟ ᱠᱚᱲᱟ ᱠᱚ, ᱟᱯᱮ ᱨᱮᱭᱟᱜ ᱡᱟᱹᱛᱤ ᱯᱟᱹᱛᱤ, ᱡᱟᱹᱛᱤ ᱫᱚ ᱪᱮᱫ ᱛᱟᱯᱮᱭᱟ ᱠᱚᱲᱟ ᱠᱚ?" ᱠᱚᱲᱟ ᱠᱚᱫᱚ ᱠᱩᱲᱤ ᱠᱚᱠᱚ ᱞᱟᱹᱭᱟᱫ ᱠᱚᱣᱟ, "ᱟᱞᱮ ᱨᱮᱭᱟᱜ ᱡᱟᱹᱛᱤ ᱯᱟᱹᱛᱤ ᱯᱮ ᱠᱷᱚᱡᱽ ᱠᱟᱱ ᱱᱟ ᱠᱩᱲᱤ ᱠᱚ, ᱟᱞᱮ ᱨᱮᱭᱟᱜ ᱡᱟᱹᱛᱤ ᱯᱟᱹᱛᱤ, ᱡᱟᱹᱛᱤ ᱫᱚ ᱯᱟᱰᱮᱨ ᱯᱟᱭᱬᱟ ᱠᱚᱪᱮ ᱠᱟᱲᱢᱟ ᱡᱟᱹᱛᱤ ᱛᱟᱞᱮ ᱱᱟ ᱠᱩᱲᱤ ᱠᱚ᱾" ᱟᱫᱚ ᱚᱱᱮ ᱚᱱᱟ ᱚᱠᱟ ᱴᱷᱮᱡ ᱠᱚ ᱠᱷᱚᱡᱮᱱ, ᱚᱱᱮ ᱚᱸᱰᱮ ᱠᱷᱚᱡ ᱜᱮ ᱠᱷᱚᱡᱽ ᱟᱨ ᱠᱟᱢᱟᱱ ᱫᱚ ᱛᱮᱦᱮᱧ ᱟᱵᱚᱣᱟᱜ ᱤᱛᱤᱦᱟᱥ ᱨᱮ ᱢᱮᱱᱟᱜᱼᱟ᱾ ᱱᱚᱰᱮ ᱢᱤᱫᱴᱮᱱ ᱤᱧ ᱞᱟᱹᱭ ᱛᱟᱨᱟ ᱠᱟᱜ ᱠᱟᱱᱟ᱾ ᱴᱷᱤᱠ᱾ ᱱᱚᱰᱮ ᱢᱤᱫ ᱵᱟᱨ ᱡᱟᱭᱜᱟ ᱨᱮᱭᱟᱜ ᱧᱩᱛᱩᱢ ᱟᱵᱚ ᱵᱚᱱ ᱟᱸᱡᱚᱢ ᱠᱮᱫᱟ᱾ ᱱᱚᱣᱟ ᱠᱚ ᱛᱮᱦᱮᱧ ᱠᱷᱟᱹᱞᱤ ᱵᱟᱵᱚᱱ ᱜᱟᱞᱢᱟᱨᱟᱜ ᱠᱟᱱᱟ ᱵᱷᱤᱛᱨᱤ ᱥᱮᱫ᱾ ᱱᱚᱣᱟ ᱤᱭᱟᱹ ᱛᱮᱜᱮ, ᱪᱮᱫᱟᱜ ᱡᱮ ᱛᱮᱦᱮᱧ ᱫᱚ ᱵᱟᱯᱞᱟ ᱨᱮᱭᱟᱜ ᱪᱮᱛᱟᱱ ᱨᱮ ᱜᱟᱞᱢᱟᱨᱟᱣ ᱪᱟᱞᱟᱜ ᱠᱟᱱ ᱤᱭᱟᱹᱛᱮ, ᱚᱠᱟᱨᱮ ᱪᱮᱫ ᱞᱮᱠᱟᱛᱮ ᱮᱦᱚᱵ ᱞᱮᱱᱟ ᱵᱟᱯᱞᱟ, ᱮᱦᱚᱵ ᱨᱮ ᱟᱵᱚ ᱵᱚᱱ ᱟᱸᱡᱚᱢ ᱠᱮᱫᱟ, ᱤᱱᱟᱹ ᱠᱟᱛᱮ ᱫᱚᱥᱟᱨ ᱨᱮ ᱟᱨᱦᱚᱸ ᱪᱮᱫ ᱞᱮᱠᱟᱛᱮ ᱵᱟᱯᱞᱟᱜ ᱠᱟᱱᱟ ᱠᱚ ᱱᱟᱦᱟᱜ, ᱱᱚᱣᱟ ᱦᱚᱸᱵᱚᱱ ᱟᱸᱡᱚᱢᱮᱫ ᱠᱟᱱᱟ᱾ ᱱᱚᱜᱼᱚᱭ ᱡᱮ ᱠᱷᱚᱡᱽ ᱠᱟᱢᱟᱱ, ᱦᱟᱨᱟᱛᱟ, ᱱᱚᱣᱟ ᱠᱚ ᱨᱮᱭᱟᱜ ᱠᱟᱛᱷᱟ ᱫᱚ ᱛᱤᱱᱨᱮ ᱥᱤᱨᱡᱚᱱ ᱨᱮᱭᱟᱜ ᱤᱛᱤᱦᱟᱥ ᱟᱵᱚ ᱟᱨᱦᱚᱸ ᱱᱚᱝᱠᱟ ᱵᱚᱱ ᱥᱟᱵ ᱨᱟᱠᱟᱵᱟ ᱱᱟᱦᱟᱜ, ᱩᱱ ᱨᱮᱜᱮ ᱱᱚᱣᱟ ᱠᱚ ᱪᱮᱛᱟᱱ ᱨᱮᱫᱚ ᱵᱟᱹᱲᱛᱤ ᱠᱟᱭ ᱛᱮᱵᱚᱱ ᱠᱷᱚᱸᱫᱽᱨᱚᱸᱫᱽ ᱥᱮᱵᱚᱱ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱤᱱᱟᱹ ᱠᱟᱛᱮ ᱞᱟᱦᱟ ᱥᱮᱫ ᱞᱟᱹᱭ ᱠᱷᱚᱡᱽ ᱠᱟᱢᱟᱱ ᱨᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱟᱹᱠᱤᱱ ᱨᱮᱱ ᱮᱭᱟᱭ ᱜᱚᱴᱮᱱ ᱠᱚᱲᱟ ᱟᱨ ᱮᱭᱟᱭ ᱥᱮ ᱤᱨᱟᱹᱞ ᱜᱚᱴᱮᱱ ᱠᱩᱲᱤ ᱧᱮᱞ ᱧᱮᱯᱮᱞ ᱧᱟᱯᱟᱢ ᱵᱟᱯᱞᱟ ᱫᱚ ᱢᱤᱫ ᱞᱮᱠᱟ᱾ ᱮᱱᱛᱮᱫ ᱩᱱᱠᱩ ᱫᱚ ᱵᱟᱠᱚ ᱢᱟᱸᱰᱣᱟ ᱞᱮᱫᱼᱟ᱾ ᱧᱮᱞ ᱟᱨ ᱧᱮᱯᱮᱞ ᱛᱮᱠᱚ ᱟᱠᱚᱣᱟᱜ ᱚᱱᱛᱚᱨ ᱜᱷᱟᱹᱞᱮᱱ ᱛᱟᱠᱚᱣᱟ, ᱟᱠᱚ ᱢᱤᱫᱴᱷᱮᱡ ᱢᱮᱱᱟᱜ᱾